ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ᱾ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮᱧ ᱞᱟᱹᱭᱮᱫ, ᱛᱮᱦᱮᱧ ᱵᱟᱞᱮ ᱢᱟᱦᱟ ᱨᱮ ᱱᱚᱣᱟ ᱥᱟᱵᱥᱠᱨᱟᱭᱤᱵᱽ ᱛᱟᱵᱚᱱ ᱯᱮ ᱱᱚᱣᱟ ᱪᱮᱱᱮᱞ᱾ ᱟᱨ ᱱᱚᱣᱟ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ, ᱱᱚᱣᱟ ᱜᱩᱨᱩ ᱡᱟᱦᱟᱸᱭ ᱞᱟᱹᱭ ᱟᱠᱟᱫ ᱯᱟᱹᱨᱥᱤ ᱥᱤᱧ ᱪᱟᱸᱫᱳ ᱫᱷᱚᱨᱢᱚᱣᱟᱜ, ᱚᱱᱟᱜᱤᱧ ᱢᱮᱱᱮᱫ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱠᱟᱫ, ᱛᱚᱣᱟ ᱫᱟᱲᱮ ᱫᱚ ᱛᱟᱢ ᱫᱷᱟᱹᱨᱛᱤ ᱛᱚᱣᱟ ᱨᱮᱢ ᱚᱢ ᱠᱟᱫ᱾ ᱫᱷᱟᱹᱨᱛᱤ ᱪᱮᱛᱟᱱ ᱥᱤᱧ ᱧᱤᱫᱟᱹ ᱦᱩᱞᱟᱹᱝ ᱪᱩᱨᱮᱱ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱢ ᱠᱟᱫ, ᱦᱟᱸᱥ ᱦᱟᱸᱥᱞᱤ ᱡᱤᱣᱤ ᱫᱚᱠᱤᱱ ᱵᱟᱱᱰᱩ ᱟᱬᱜᱚᱭᱮᱱ᱾ ᱫᱷᱟᱹᱨᱛᱤ ᱨᱮᱢᱟ ᱚᱛ ᱢᱟ ᱩᱱᱢᱟ ᱞᱟᱛᱟᱨ ᱞᱮᱱ ᱛᱟᱦᱮᱸᱫ, ᱚᱱᱟ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱟᱨ ᱚᱱᱟ ᱥᱟᱶᱛᱮᱧ ᱞᱟᱹᱭ ᱠᱟᱜ ᱠᱷᱟᱱ, ᱡᱟᱦᱟᱸ ᱥᱟᱱᱛᱟᱲ ᱠᱷᱮᱨᱣᱟᱲ ᱵᱚᱝᱥᱚ ᱟᱵᱚ 12 ᱜᱚᱴᱟᱝ ᱯᱟᱹᱨᱤᱥ ᱡᱟᱦᱟᱸ ᱢᱮᱱᱟᱜ ᱵᱚᱱ, ᱡᱟᱦᱟᱸ ᱱᱤᱛᱚᱜ ᱤᱧ ᱟᱸᱡᱚᱢᱮᱫ, ᱡᱟᱦᱟᱸᱧ ᱧᱮᱞᱮᱫ, ᱡᱟᱦᱟᱸᱭ ᱞᱩᱜᱩᱵᱩᱨᱩ ᱵᱤᱨᱳᱫᱷᱤ, ᱡᱟᱦᱟᱸ ᱞᱩᱜᱩᱵᱩᱨᱩ ᱞᱟᱹᱭ ᱫᱟᱠᱚ ᱵᱟᱝ ᱠᱟᱱᱟ, ᱩᱱᱤ ᱵᱚᱱ ᱩᱨᱩᱢ, ᱩᱱᱠᱤᱱ ᱵᱟᱨ ᱦᱚᱲ ᱩᱨᱩᱢ ᱴᱷᱤᱠᱮ ᱠᱚᱢᱟ᱾ ᱟᱨ ᱡᱟᱦᱟᱸ ᱞᱟᱹᱭᱫᱟᱭ ᱱᱚᱣᱟ ᱚᱞᱪᱤᱠᱤ ᱵᱚᱦᱚᱜ ᱨᱮ, ᱚᱞᱪᱤᱠᱤ ᱛᱮ ᱚᱞ ᱠᱟᱛᱮ ᱫᱟᱹᱦᱲᱤ ᱨᱮ, ᱜᱮᱸᱫᱟᱜ ᱨᱮ, ᱵᱚᱦᱚᱜ ᱨᱮ ᱫᱟᱹᱦᱲᱤᱜ ᱠᱟᱱᱛᱮ ᱡᱟᱦᱟᱸᱭ ᱞᱟᱹᱭᱮᱫ ᱮᱴᱟᱜ ᱫᱷᱚᱨᱚᱢ ᱯᱨᱚᱪᱟᱨᱮᱫ, ᱥᱟᱨᱱᱟ ᱫᱷᱚᱨᱚᱢ ᱵᱟᱫ ᱠᱟᱛᱮ, ᱩᱱᱤ ᱵᱚᱱ ᱧᱮᱞ ᱩᱨᱩᱢᱮ ᱢᱟ᱾ ᱟᱨ ᱚᱞᱪᱤᱠᱤ ᱢᱮᱢᱵᱟᱨᱥᱤᱯ ᱦᱟᱛᱟᱣ ᱠᱟᱛᱮ ᱡᱟᱦᱟᱸᱭ ᱥᱟᱨᱱᱟ ᱫᱷᱚᱨᱚᱢ, ᱮᱴᱟᱜ ᱫᱷᱚᱨᱚᱢ ᱯᱨᱚᱪᱟᱨᱮᱫ, ᱩᱱᱤ ᱵᱚᱱ ᱧᱮᱞ ᱴᱷᱤᱠᱟᱹᱭᱮ ᱢᱟ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱳᱭᱮᱥᱴ ᱵᱮᱝᱜᱚᱞ ᱠᱷᱚᱱᱟᱜ ᱤᱧ ᱢᱮᱱᱮᱫ᱾ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱟᱹ᱾ ᱚᱞᱪᱤᱠᱤ ᱫᱚ ᱛᱤᱥ ᱦᱚᱸ ᱵᱟᱝ ᱢᱩᱪᱟᱹᱫᱼᱟ ᱟᱨ ᱥᱟᱨᱱᱟ ᱫᱷᱚᱨᱚᱢ ᱫᱚ ᱛᱤᱥ ᱦᱚᱸ ᱵᱟᱝ ᱢᱩᱪᱟᱹᱫᱚᱜᱼᱟ᱾ ᱥᱟᱨᱱᱟ ᱫᱷᱚᱨᱚᱢ ᱛᱟᱦᱮᱱᱟ, ᱡᱟᱭᱡᱩᱜᱽ ᱡᱤᱭᱟᱹᱲ ᱡᱤᱭᱟᱹᱲ ᱛᱟᱦᱮᱱᱟ᱾ ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟᱧ ᱢᱮᱱᱮᱫ᱾ ᱚᱞᱪᱤᱠᱤ ᱵᱤᱨᱳᱫᱷᱤ ᱚᱠᱚᱭ ᱠᱟᱱᱟ ᱠᱚ? ᱡᱟᱦᱟᱸᱭ ᱠᱚ ᱚᱞᱪᱤᱠᱤ ᱛᱮᱠᱚ ᱚᱞ ᱠᱟᱛᱮ ᱠᱚ ᱟᱨ ᱠᱚ ᱫᱟᱲᱮᱭᱟᱜᱼᱟ, ᱚᱞᱪᱤᱠᱤ ᱥᱟᱢᱟᱝ ᱠᱟᱛᱮ ᱮᱴᱟᱜ ᱫᱷᱚᱨᱚᱢ ᱠᱚ ᱯᱨᱚᱪᱟᱨᱟ, ᱩᱱᱠᱩ ᱵᱚᱱ ᱧᱮᱞ ᱴᱷᱤᱠᱟᱹ ᱠᱚᱢᱟ, ᱩᱱᱤ ᱵᱚᱱ ᱧᱮᱞ ᱴᱷᱤᱠᱟᱹᱭᱮ ᱢᱟ᱾ ᱟᱨ ᱡᱟᱦᱟᱸ ᱞᱩᱜᱩᱵᱩᱨᱩ ᱜᱷᱟᱱᱴᱟ ᱵᱟᱲᱮ ᱡᱟᱦᱟᱸᱭ ᱞᱟᱹᱭᱫᱟ ᱚᱱᱟ ᱵᱟᱝ ᱠᱟᱱᱟ, ᱩᱱᱤ ᱦᱚᱸᱵᱚᱱ ᱧᱮᱞ ᱴᱷᱤᱠᱟᱹ ᱢᱟ, ᱩᱱᱠᱩ ᱦᱚᱸᱵᱚᱱ ᱧᱮᱞ ᱴᱷᱤᱠᱟᱹ ᱠᱚᱢᱟ᱾ ᱱᱚᱣᱟ ᱠᱚ ᱞᱟᱹᱭ ᱠᱟᱛᱮ ᱤᱧ ᱞᱟᱹᱭ ᱠᱮᱫᱟ, ᱢᱟ ᱫᱤᱥᱚᱢ ᱦᱚᱲ ᱠᱚ ᱧᱮᱞ ᱛᱟᱵᱚᱱ ᱯᱮ, ᱤᱧ ᱜᱮ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ, ᱱᱚᱣᱟ ᱞᱟᱹᱭ ᱠᱟᱛᱮ ᱜᱮ ᱠᱷᱟᱴᱚ ᱢᱟᱪᱷᱟ ᱱᱚᱰᱮ ᱜᱮᱧ ᱢᱩᱪᱟᱹᱫ ᱠᱮᱫᱟ᱾ ᱟᱨᱦᱚᱸᱧ ᱞᱟᱹᱭᱟ, ᱢᱟ ᱥᱟᱱᱟᱢ ᱠᱚᱜᱮ ᱡᱚᱦᱟᱨ᱾